ᱛᱚ ᱯᱟᱹᱭᱞᱟᱹ ᱨᱮ ᱥᱟᱱᱟᱢ ᱠᱚ ᱥᱟᱹᱜᱩᱱ ᱡᱚᱦᱟᱨ᱾ ᱛᱚ ᱛᱮᱦᱮᱧᱟᱜ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱦᱳᱣᱟᱴᱥᱮᱯ ᱛᱚᱨᱚᱯ ᱥᱮᱫ ᱠᱷᱚᱱᱟᱜ᱾ ᱦᱳᱣᱟᱴᱥᱮᱯ ᱛᱚᱨᱚᱯ ᱥᱮᱫ ᱠᱷᱚᱱᱟᱜ ᱜᱩᱰ ᱱᱤᱭᱩᱡᱽ ᱦᱤᱡᱩᱜ ᱠᱟᱱᱟ ᱟᱨ ᱵᱮᱰ ᱱᱤᱭᱩᱡᱽ ᱦᱤᱡᱩᱜ ᱠᱟᱱᱟ᱾ ᱜᱩᱰ ᱱᱤᱭᱩᱡᱽ ᱫᱚ ᱱᱩᱠᱩ ᱞᱟᱹᱜᱤᱫ ᱛᱮ ᱠᱟᱱᱟ, ᱡᱟᱦᱟᱸᱭ ᱠᱚ ᱟᱯᱮ ᱦᱤᱱᱟᱹ ᱱᱤᱭᱟᱹ ᱩᱞᱴᱟᱹ ᱯᱟᱞᱴᱟ ᱢᱮᱥᱮᱡᱽ ᱠᱚ ᱠᱩᱞ ᱟᱯᱮ ᱠᱟᱱ ᱛᱟᱦᱮᱱᱟ, ᱡᱟᱦᱟᱸᱭ ᱠᱚ ᱥᱯᱮᱢ ᱠᱚ ᱪᱟᱞᱟᱣᱮᱫ ᱛᱟᱦᱮᱸᱫ ᱟᱯᱮ ᱪᱮᱛᱟᱱ ᱨᱮ, ᱩᱱᱠᱩ ᱠᱚ ᱱᱤᱛᱚᱜ ᱚᱱᱟ ᱠᱷᱚᱱᱟᱜ ᱟᱹᱰᱤ ᱵᱟᱧᱪᱟᱣ ᱨᱮᱯᱮ ᱛᱟᱦᱮᱱᱟ, ᱥᱮ ᱚᱱᱠᱟᱱ ᱟᱫᱚ ᱢᱮᱥᱮᱡᱽ ᱠᱷᱩᱵ ᱠᱚᱢ ᱦᱮᱡ ᱟᱯᱮᱭᱟ᱾ ᱵᱟᱝ ᱦᱤᱡᱩᱜᱼᱟ ᱚᱱᱠᱟᱱ ᱠᱟᱛᱷᱟ ᱫᱚ ᱵᱟᱝ ᱠᱟᱱᱟ, ᱦᱮᱡ ᱟᱯᱮᱭᱟ, ᱠᱚᱢ ᱦᱮᱡ ᱟᱯᱮᱭᱟ᱾ ᱟᱨ ᱵᱮᱰ ᱱᱤᱭᱩᱡᱽ ᱫᱚ ᱱᱚᱣᱟ ᱠᱟᱱᱟ, ᱡᱟᱦᱟᱸᱭ ᱠᱚ ᱚᱱᱠᱟ ᱥᱯᱮᱢ ᱯᱮ ᱪᱟᱞᱟᱣᱮᱫ ᱛᱟᱦᱮᱱᱟ, ᱦᱤᱱᱟᱹ ᱱᱤᱭᱟᱹ ᱩᱞᱴᱟᱹ ᱯᱟᱞᱴᱟ ᱢᱮᱥᱮᱡᱽ ᱟᱠᱟᱨᱮ, ᱢᱟᱱᱮ ᱡᱟᱭᱦᱳᱠ APK ᱟᱠᱟᱨᱮ, ᱛᱷᱟᱨᱰ ᱯᱟᱨᱴᱤ ᱟᱠᱟᱨᱮ, ᱩᱢᱩᱠ ᱛᱩᱥᱩᱠ ᱵᱷᱤᱰᱤᱭᱳ ᱪᱷᱚᱵᱤ ᱤᱞᱤᱜᱮᱞ, ᱢᱟᱱᱮ ᱠᱳᱱᱳ ᱚᱱᱟ ᱞᱤᱜᱮᱞ ᱛᱟᱹᱨᱤᱠᱟ ᱵᱟᱝ ᱠᱟᱱᱟ, ᱢᱟᱱᱮ IT rules ᱠᱷᱤᱞᱟᱯ ᱠᱟᱱᱟ, ᱢᱟᱱᱮ ᱦᱳᱣᱟᱴᱥᱮᱯ ᱜᱟᱭᱤᱰᱞᱟᱭᱤᱱ ᱠᱷᱤᱞᱟᱯ ᱠᱟᱱᱟ, ᱚᱱᱠᱟᱱᱟᱜ ᱡᱟᱦᱟᱸᱭ ᱠᱚᱯᱮ ᱥᱯᱮᱢ ᱯᱮ ᱪᱟᱞᱟᱣᱮᱫ ᱛᱟᱦᱮᱱᱟ, ᱡᱮ ᱠᱳᱱᱳ ᱡᱟᱦᱟᱸᱭ ᱜᱮ, ᱩᱱᱠᱩ ᱠᱚᱣᱟᱜ ᱢᱟᱱᱮ ᱱᱤᱛᱚᱜ ᱫᱷᱟᱹᱵᱤᱡ ᱛᱮ ᱦᱳᱣᱟᱴᱥᱮᱯ 20 ᱞᱟᱠᱷ ᱠᱷᱚᱱᱟᱜ ᱪᱮᱛᱟᱱ ᱮᱠᱟᱣᱩᱱᱴ ᱮ ᱵᱞᱚᱠ ᱠᱟᱫᱟᱭ ᱥᱮ ᱵᱮᱱ ᱟᱠᱟᱫ ᱛᱟᱠᱚᱣᱟ᱾ ᱛᱚ ᱡᱟᱦᱟᱸᱭ ᱠᱚ ᱱᱤᱛᱚᱜ ᱫᱷᱟᱹᱵᱤᱡ ᱯᱮ ᱚᱱᱠᱟ ᱥᱯᱮᱢ ᱯᱮ ᱪᱟᱞᱟᱣᱮᱫ ᱜᱮᱭᱟ, ᱚᱱᱠᱟ ᱦᱤᱱᱟᱹ ᱱᱤᱭᱟᱹ ᱩᱞᱴᱟᱹ ᱯᱟᱞᱴᱟ ᱢᱮᱥᱮᱡᱽ ᱯᱮ ᱥᱮᱭᱟᱨᱮᱫ ᱜᱮᱭᱟ ᱚᱛᱤᱨᱤᱠᱛᱚ, ᱢᱟᱱᱮ ᱦᱳᱣᱟᱴᱥᱮᱯ ᱠᱚᱢᱤᱭᱩᱱᱤᱴᱤ ᱜᱟᱭᱤᱰᱞᱟᱭᱤᱱ ᱠᱷᱤᱞᱟᱯ ᱡᱩᱫᱤ ᱯᱮ ᱠᱟᱹᱢᱤᱭᱮᱫ ᱜᱮᱭᱟ, ᱛᱚ ᱛᱮᱦᱮᱧ ᱠᱷᱚᱱᱟᱜ ᱵᱚᱱᱫ ᱯᱮ᱾ ᱚᱠᱚᱭ ᱵᱟᱲᱟᱭ ᱜᱟᱯᱟ ᱯᱟᱞᱮᱱ ᱵᱮᱱᱚᱜ ᱛᱟᱯᱮ ᱥᱮ ᱵᱞᱚᱠ ᱛᱟᱯᱮ, ᱟᱨᱚ ᱵᱞᱚᱠᱚᱜᱼᱟ᱾ ᱢᱮᱱᱠᱷᱟᱱ ᱱᱤᱛᱚᱜ ᱫᱷᱟᱹᱵᱤᱡ ᱛᱮ 20 ᱞᱟᱠᱷ ᱪᱮᱛᱟᱱ ᱮᱠᱟᱣᱩᱱᱴ ᱵᱮᱱ ᱟᱠᱟᱱᱟ᱾ ᱟᱨ ᱱᱚᱣᱟ ᱥᱟᱶᱛᱮ ᱱᱚᱜᱼᱚᱭ ᱡᱟᱦᱟᱸ ᱨᱤᱯᱳᱨᱴ ᱯᱮ ᱧᱮᱞ ᱫᱟᱲᱮᱭᱟᱜ ᱠᱟᱱᱟ, ᱱᱳᱴᱤᱥ ᱯᱮ ᱧᱮᱞ ᱫᱟᱲᱮᱭᱟᱜ ᱠᱟᱱᱟ, ᱱᱚᱣᱟ ᱱᱳᱴᱤᱥ ᱯᱮ ᱯᱟᱲᱦᱟᱣ ᱫᱟᱲᱮᱭᱟᱜᱼᱟ ᱟᱯᱮ ᱛᱤᱸᱜᱩ ᱛᱤᱸᱜᱩ ᱛᱮ ᱯᱩᱸᱥ ᱯᱩᱸᱥ ᱠᱟᱛᱮ᱾ ᱠᱟᱛᱷᱟ ᱦᱤᱡᱩᱜ ᱠᱟᱱᱟ ᱱᱚᱰᱮ, ᱱᱤᱡᱮᱨᱟᱜ ᱮᱠᱟᱣᱩᱱᱴ ᱛᱚ ᱵᱟᱝ ᱵᱞᱚᱠᱚᱜᱼᱟ᱾ ᱦᱮᱸ, ᱟᱯᱮ ᱡᱩᱫᱤ ᱱᱚᱝᱠᱟᱱ ᱠᱚᱢᱤᱭᱩᱱᱤᱴᱤ ᱜᱟᱭᱤᱰᱞᱟᱭᱤᱱ ᱠᱷᱤᱞᱟᱯ ᱵᱟᱯᱮ ᱪᱟᱞᱟᱣ ᱠᱟᱱᱟ, ᱛᱟᱦᱚᱞᱮ ᱟᱯᱮᱭᱟᱜ ᱮᱠᱟᱣᱩᱱᱴ ᱫᱚ ᱦᱟᱡᱟᱨ ᱜᱚᱴᱟᱝ ᱦᱚᱲ ᱠᱚ ᱨᱤᱯᱳᱨᱴ ᱨᱮᱦᱚᱸ ᱛᱤᱥ ᱡᱤᱵᱚᱱ ᱨᱮᱦᱚᱸ ᱵᱟᱝ ᱵᱞᱚᱠᱚᱜᱼᱟ᱾ ᱦᱮᱸ, ᱱᱤᱛᱚᱜ ᱡᱩᱫᱤ ᱟᱯᱮ ᱡᱟᱦᱟᱸᱭ ᱜᱮ ᱱᱚᱝᱠᱟᱱᱟᱜ, ᱢᱟᱱᱮ ᱚᱱᱠᱟᱱᱟᱜ ᱤᱞᱤᱜᱮᱞ ᱛᱟᱹᱨᱤᱠᱟ, ᱢᱟᱱᱮ ᱢᱮᱥᱮᱡᱽ ᱠᱚ ᱡᱟᱦᱟᱱᱟᱜ ᱠᱚ ᱥᱯᱮᱢ ᱮᱫ ᱯᱮᱭᱟ ᱠᱚ, ᱟᱯᱮ ᱨᱤᱯᱳᱨᱴ ᱛᱟᱠᱚ ᱯᱮ, ᱟᱹᱰᱤ ᱦᱚᱲ ᱫᱟᱨᱟᱭ ᱛᱮ ᱨᱤᱯᱳᱨᱴ ᱯᱮ, ᱩᱱᱠᱩᱣᱟᱜ ᱮᱠᱟᱣᱩᱱᱴ ᱠᱚ ᱵᱞᱚᱠᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱜᱮᱨᱮᱱᱟ ᱯᱷᱨᱤ ᱯᱷᱟᱭᱟᱨ ᱛᱚᱨᱚᱯ ᱥᱮᱫ ᱠᱷᱚᱱᱟᱜ᱾ ᱜᱮᱨᱮᱱᱟ ᱯᱷᱨᱤ ᱯᱷᱟᱭᱟᱨ ᱟᱹᱰᱤ ᱵᱟᱲᱟ ᱱᱟᱢᱵᱟᱨ ᱢᱤᱫᱴᱮᱱ, ᱟᱹᱰᱤ ᱢᱟᱨᱟᱝ ᱢᱤᱫᱴᱮᱱ ᱨᱮᱠᱚᱨᱰ ᱮ ᱨᱟᱹᱯᱩᱫ ᱠᱮᱫᱟ, ᱡᱟᱦᱟᱸ ᱫᱚ ᱜᱮᱢᱤᱝ ᱮᱯᱞᱤᱠᱮᱥᱚᱱ ᱫᱟᱨᱟᱭ ᱛᱮ, ᱜᱮᱢᱤᱝ ᱵᱟᱨᱮᱛᱮ ᱱᱤᱛᱚᱜ ᱫᱷᱟᱹᱵᱤᱡ ᱛᱮ ᱡᱷᱚᱛᱚ ᱠᱷᱚᱱᱟᱜ ᱵᱚᱲᱚ ᱱᱚᱢᱵᱚᱨ ᱠᱟᱱᱟ, 1 ᱵᱤᱞᱤᱭᱚᱱ ᱠᱷᱚᱱᱟᱜ ᱪᱮᱛᱟᱱ ᱦᱚᱲ ᱠᱚ ᱰᱟᱣᱩᱱᱞᱳᱰ ᱠᱟᱫᱟ᱾ ᱦᱮᱸ, ᱥᱟᱹᱨᱤ ᱠᱟᱛᱷᱟ ᱠᱟᱱᱟ, ᱦᱚᱭᱛᱳ ᱯᱞᱮ ᱥᱴᱳᱨ ᱨᱮ ᱵᱚᱞᱚ ᱠᱟᱛᱮ ᱯᱮ ᱧᱮᱞ ᱫᱟᱲᱮᱭᱟᱜᱼᱟ, 1 ᱵᱤᱞᱤᱭᱚᱱ ᱠᱷᱚᱱᱟᱜ ᱪᱮᱛᱟᱱ ᱠᱚ ᱰᱟᱣᱩᱱᱞᱳᱰ ᱠᱟᱫᱟ᱾ ᱟᱨ ᱢᱟᱱᱮ ᱟᱹᱰᱤ ᱯᱷᱮᱢᱟᱥ ᱜᱮᱢ ᱛᱟᱦᱮᱸ ᱠᱟᱱᱟ, ᱢᱮᱱᱟᱜ ᱜᱮᱭᱟ, ᱟᱨ ᱦᱟᱯᱮᱱ ᱠᱟᱱ ᱦᱤᱡᱩᱜ ᱠᱟᱱ ᱫᱤᱱ ᱨᱮ ᱯᱷᱮᱢᱟᱥ ᱜᱮᱢ ᱜᱮ ᱛᱟᱦᱮᱸ ᱦᱟᱛᱟᱲᱚᱜᱼᱟ᱾ ᱵᱟᱯ ᱨᱮ ᱵᱟᱯ, 1 ᱵᱤᱞᱤᱭᱚᱱ ᱢᱟᱱᱮ, 1 ᱵᱤᱞᱤᱭᱚᱱ ᱢᱟᱱᱮ 1000 ᱢᱤᱞᱤᱭᱚᱱ ᱥᱚᱢᱟᱱ 1 ᱵᱤᱞᱤᱭᱚᱱ᱾ ᱟᱹᱰᱤ ᱵᱟᱲᱟ ᱱᱟᱢᱵᱟᱨ ᱠᱟᱱᱟ, ᱢᱟᱱᱮ ᱜᱮᱢᱤᱝ ᱫᱤᱠ ᱫᱤᱭᱮ ᱛᱮ ᱟᱹᱰᱤ ᱵᱟᱲᱟ ᱱᱟᱢᱵᱟᱨ ᱠᱟᱱᱟ᱾ ᱟᱨ ᱟᱫᱟᱨᱥ ᱜᱮᱢ ᱢᱮᱱᱟᱜ ᱨᱮᱦᱚᱸ ᱚᱱᱠᱟ ᱢᱟᱱᱮ ᱯᱷᱮᱢᱟᱥ ᱫᱚ ᱵᱟᱝ ᱦᱩᱭ ᱠᱟᱱᱟ᱾ 500 ᱢᱤᱞᱤᱭᱚᱱ ᱨᱮ ᱢᱤᱫ ᱫᱷᱟᱣ ᱮᱣᱟᱨᱰᱥ ᱧᱟᱢ ᱞᱮᱫᱟ, ᱱᱤᱛᱚᱜ 1000 ᱢᱤᱞᱤᱭᱚᱱ, ᱢᱟᱱᱮ 1 ᱵᱤᱞᱤᱭᱚᱱ ᱨᱮ ᱮᱣᱟᱨᱰᱥ ᱧᱟᱢᱟ᱾ ᱟᱯᱮ ᱦᱚᱸ ᱯᱷᱨᱤ ᱯᱷᱟᱭᱟᱨ ᱯᱮ ᱠᱷᱮᱞ ᱜᱮᱭᱟ ᱥᱮ ᱪᱮᱫ? ᱞᱟᱛᱟᱨ ᱨᱮ ᱠᱚᱢᱮᱱᱴ ᱠᱟᱛᱮ ᱡᱟᱹᱨᱩᱲ ᱯᱮ ᱵᱟᱲᱟᱭ ᱦᱚᱪᱚᱧᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱵᱮᱴᱮᱞᱥ ᱜᱨᱟᱣᱩᱱᱰᱥ ᱢᱳᱵᱟᱭᱤᱞ ᱤᱱᱰᱤᱭᱟ ᱤᱫᱤ ᱠᱟᱛᱮ᱾ ᱛᱚ ᱦᱟᱹᱞᱤ ᱜᱮ ᱠᱨᱟᱯᱴᱚᱱ ᱮ ᱮᱱᱟᱣᱩᱱᱥᱢᱮᱱᱴ ᱠᱮᱫᱟᱭ, ᱚᱯᱷᱤᱥᱤᱭᱟᱞ ᱣᱮᱵᱥᱟᱭᱤᱴ ᱨᱮ ᱟᱯᱮ ᱪᱟᱞᱟᱣ ᱫᱟᱲᱮᱭᱟᱜᱼᱟ᱾ ᱣᱮᱵᱥᱟᱭᱤᱴ ᱨᱮᱱᱟᱜ ᱰᱤᱥᱠᱨᱤᱯᱥᱚᱱ ᱵᱚᱠᱥ ᱨᱮ ᱞᱤᱝᱠ ᱦᱚᱸᱧ ᱮᱢ ᱠᱟᱜᱼᱟ, ᱡᱮ ᱢᱟᱱᱮ ᱟᱹᱰᱤ ᱩᱥᱟᱹᱨᱟ ᱜᱮ ᱨᱮᱡᱤᱥᱴᱨᱮᱥᱚᱱ ᱦᱚᱸ ᱮᱛᱚᱦᱚᱵᱚᱜᱼᱟ ᱟᱨ ᱟᱹᱰᱤ ᱩᱥᱟᱹᱨᱟ ᱜᱮ ᱱᱚᱣᱟ 3 ᱢᱟᱹᱦᱱᱟᱹ ᱫᱷᱚᱨᱮ ᱴᱩᱨᱱᱟᱢᱮᱱᱴ ᱪᱟᱞᱟᱜᱼᱟ ᱟᱨ ᱱᱚᱣᱟ ᱨᱮᱱᱟᱜ ᱯᱨᱟᱭᱤᱡᱽ ᱛᱟᱦᱮᱱᱟ, ᱟᱹᱰᱤ ᱪᱚᱠ ᱜᱤᱧ ᱵᱩᱡᱷᱟᱹᱣ ᱠᱮᱫᱟ᱾ ᱯᱨᱟᱭᱤᱡᱽ ᱛᱟᱦᱮᱱᱟ 1 ᱠᱨᱳᱲ, 1 ᱠᱨᱳᱲ ᱢᱤᱫᱴᱟᱝ ᱟᱹᱰᱤ ᱵᱟᱲᱟ ᱱᱟᱢᱵᱟᱨ ᱠᱟᱱᱟ᱾ ᱢᱮᱱᱠᱷᱟᱱ ᱯᱷᱟᱥᱴ ᱯᱨᱟᱭᱤᱡᱽ ᱛᱟᱦᱮᱱᱟ, ᱢᱟᱱᱮ ᱯᱷᱟᱥᱴ ᱯᱨᱟᱭᱤᱡᱽ ᱛᱟᱦᱮᱱᱟ 50 ᱞᱟᱠᱷ, ᱢᱟᱱᱮ ᱡᱩᱫᱤ ᱟᱯᱮ ᱢᱤᱫᱴᱟᱝ ᱥᱠᱚᱰ ᱯᱮ ᱛᱟᱦᱮᱱᱟ 50 ᱞᱟᱠᱷ ᱯᱮ ᱧᱟᱢᱟ ᱡᱩᱫᱤ ᱯᱷᱟᱥᱴ ᱨᱮᱯᱮ ᱦᱮᱡ ᱫᱟᱲᱮᱭᱟᱜᱼᱟ, ᱯᱷᱟᱥᱴ ᱯᱚᱡᱤᱥᱚᱱ ᱨᱮ᱾ ᱥᱮᱠᱮᱱᱰ ᱯᱨᱟᱭᱤᱡᱽ ᱛᱟᱦᱮᱱᱟ 25 ᱞᱟᱠᱷ, ᱛᱷᱟᱨᱰ ᱯᱨᱟᱭᱤᱡᱽ ᱛᱟᱦᱮᱱᱟ 10 ᱞᱟᱠᱷ, ᱟᱨ ᱛᱟᱨᱯᱚᱨᱮ ᱦᱟᱱᱛᱮ ᱚᱱᱠᱟ ᱜᱮ ᱵᱷᱟᱜᱽ ᱵᱟᱴᱟ ᱠᱟᱛᱮ ᱠᱚ ᱧᱟᱢᱟ᱾ ᱱᱚᱣᱟ ᱨᱮᱱᱟᱜ ᱯᱷᱩᱞ ᱰᱤᱴᱮᱞᱥ ᱡᱩᱫᱤ ᱧᱮᱞ ᱥᱟᱱᱟᱭᱮᱫ ᱯᱮᱭᱟ, ᱰᱤᱥᱠᱨᱤᱯᱥᱚᱱ ᱵᱚᱠᱥ ᱨᱮ ᱞᱤᱝᱠ ᱦᱚᱸᱧ ᱮᱢ ᱠᱟᱜᱼᱟ, ᱟᱨ ᱥᱟᱶᱛᱮ ᱱᱚᱣᱟ ᱵᱷᱤᱰᱤᱭᱳ ᱫᱟᱨᱟᱭ ᱛᱮᱯᱮ ᱧᱮᱞ ᱫᱟᱲᱮᱭᱟᱜ ᱠᱟᱱ ᱜᱮᱭᱟ᱾ ᱛᱚ BGMI player ᱥᱮ ᱵᱮᱴᱮᱞ ᱜᱨᱟᱣᱩᱱᱰᱥ ᱢᱟᱱᱮ ᱯᱟᱵᱡᱤ ᱯᱞᱮᱭᱟᱨ ᱠᱚ ᱞᱟᱹᱜᱤᱫ ᱱᱤᱛᱚᱜ ᱚᱠᱛᱚ ᱥᱚᱦᱚᱨ ᱥᱮᱴᱮᱨ ᱟᱠᱟᱱ ᱛᱟᱵᱚᱱᱟ ᱠᱚᱨᱟᱣ ᱠᱟᱛᱮ ᱩᱫᱩᱜ ᱞᱟᱹᱜᱤᱫ᱾ ᱡᱟᱦᱟᱸᱭ ᱠᱚ ᱟᱯᱮ ᱟᱛᱳ ᱠᱚᱨᱮ ᱥᱟᱨᱟᱫᱤᱱ ᱜᱮᱢ ᱠᱷᱮᱞ ᱠᱷᱟᱹᱛᱤᱨ ᱠᱷᱮᱯᱟ ᱯᱟᱜᱽᱞᱟ ᱠᱚ ᱢᱮᱛᱟ ᱠᱚ ᱛᱟᱵᱚᱱᱟ, ᱡᱟᱦᱟᱸ ᱠᱚ ᱵᱮᱴᱮᱞ ᱜᱨᱟᱣᱩᱱᱰ ᱟᱯᱮ, ᱚᱱᱟ ᱫᱚ ᱵᱟᱹᱧ ᱢᱮᱱᱫᱟ ᱡᱮ ᱱᱚᱛᱩᱱ ᱞᱚᱜᱤᱱ ᱯᱮ ᱛᱚ ᱩᱱᱠᱩ ᱥᱟᱛᱮ ᱵᱟᱯᱮ ᱫᱟᱲᱮᱭᱟᱜᱼᱟ᱾ ᱡᱟᱦᱟᱸ ᱠᱚ ᱟᱹᱰᱤ ᱫᱤᱱ ᱠᱷᱚᱱᱟᱜ ᱯᱮ ᱠᱷᱮᱞ ᱠᱟᱱᱟ, ᱯᱨᱳ ᱯᱞᱮᱭᱟᱨ ᱠᱟᱱᱟ ᱯᱮ, ᱱᱤᱛᱚᱜ ᱠᱚᱨᱟᱣ ᱠᱟᱛᱮ ᱫᱮᱠᱷᱟᱣ ᱨᱮᱱᱟᱜ ᱢᱟᱱᱮ ᱚᱠᱛᱚ ᱥᱮᱴᱮᱨ ᱟᱠᱟᱱᱟ᱾ ᱟᱯᱮ ᱠᱚᱨᱟᱣ ᱠᱟᱛᱮ ᱯᱮ ᱫᱮᱠᱷᱟᱣ ᱫᱟᱲᱮ ᱠᱚᱣᱟ ᱡᱮ ᱟᱯᱮ ᱯᱨᱳ ᱯᱞᱮᱭᱟᱨ ᱠᱟᱱᱟ ᱠᱚ ᱥᱮ ᱪᱮᱫ, ᱟᱯᱮ ᱨᱮᱱ ᱠᱤ ᱥᱠᱚᱰ ᱢᱮᱱᱟᱜ ᱯᱮ ᱛᱟᱯᱮᱭᱟ, ᱟᱯᱮ ᱦᱚᱸ BGMI ᱞᱟᱵᱷᱟᱨ ᱠᱟᱱᱟ ᱯᱮ ᱥᱮ ᱪᱮᱫ? ᱞᱟᱛᱟᱨ ᱨᱮ ᱠᱚᱢᱮᱱᱴ ᱠᱟᱛᱮ ᱡᱟᱹᱨᱩᱲ ᱯᱮ ᱵᱟᱲᱟᱭ ᱦᱚᱪᱚᱧᱟ᱾ ᱟᱥᱚᱜ ᱟᱹᱧ ᱛᱮᱦᱮᱧᱟᱜ ᱟᱯᱰᱮᱴ ᱠᱩᱥᱤ ᱵᱩᱡᱽ ᱠᱮᱫᱟ, ᱟᱨ ᱡᱩᱫᱤ ᱠᱩᱥᱤ ᱵᱩᱡᱽ ᱠᱮᱫᱟ, ᱪᱮᱱᱮᱞ ᱥᱟᱵᱥᱠᱨᱟᱭᱤᱵ ᱯᱮ, ᱥᱟᱶᱛᱮ ᱵᱮᱞ ᱟᱭᱠᱚᱱ ᱦᱚᱸ ᱯᱮ ᱴᱤᱯᱟᱹᱣ ᱠᱟᱜᱼᱟ, ᱥᱟᱶᱛᱮ ᱱᱚᱣᱟ ᱵᱷᱤᱰᱤᱭᱳ ᱦᱚᱸ ᱯᱮ ᱞᱟᱭᱤᱠ ᱛᱚᱨᱟᱜᱼᱟ᱾ ᱛᱚ ᱛᱮᱦᱮᱧᱟᱜ ᱟᱯᱰᱮᱴ ᱞᱮᱠᱟ ᱫᱚ ᱱᱤᱝᱠᱟᱹ ᱜᱮ᱾ ᱢᱩᱪᱟᱹᱫ ᱨᱮ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ, ᱱᱟᱯᱟᱭ ᱛᱮ ᱛᱟᱦᱮᱱ ᱛᱟᱵᱚᱱ ᱯᱮ᱾